ᱫᱩᱞᱟᱹᱲ ᱚᱠᱚᱭ ᱥᱟᱶ ᱦᱩᱭᱩᱜ ᱠᱟᱱᱟ? ᱫᱩᱞᱟᱹᱲ ᱪᱮᱠᱟᱛᱮ ᱦᱩᱭᱩᱜ ᱠᱟᱱᱟ? ᱟᱢ ᱪᱮᱫ ᱮᱢ ᱥᱚᱪᱟᱣ ᱫᱟ? ᱤᱧ ᱪᱮᱫ ᱤᱧ ᱥᱚᱪᱟᱣ ᱫᱟ? ᱟᱢ ᱤᱧ ᱠᱷᱚᱱ ᱪᱮᱫ ᱮᱢ ᱠᱷᱚᱡᱚᱜ ᱠᱟᱱᱟ? ᱤᱧ ᱦᱚᱸ ᱟᱢ ᱠᱷᱚᱱ ᱚᱱᱟᱜᱤᱧ ᱠᱷᱚᱡᱚᱜ ᱠᱟᱱᱟ᱾ ᱟᱢ ᱟᱢ ᱞᱟᱹᱜᱤᱫ ᱪᱮᱫ ᱮᱢ ᱥᱚᱪᱟᱣ ᱫᱟ? ᱤᱧ ᱦᱚᱸ ᱟᱢ ᱞᱟᱹᱜᱤᱫ ᱚᱱᱟᱜᱤᱧ ᱥᱚᱪᱟᱣ ᱫᱟ᱾ ᱟᱢᱮᱢ ᱨᱟᱹᱜᱤᱜᱼᱟ ᱛᱚ ᱵᱟᱢ ᱨᱚᱲᱟ᱾ ᱤᱧᱤᱧ ᱨᱟᱜᱟ, ᱤᱧ ᱦᱚᱸ ᱵᱟᱹᱧ ᱨᱚᱲᱟ᱾ ᱢᱤᱨᱩ, ᱫᱤᱥᱟᱹᱭ ᱢᱮ ᱚᱱᱟ ᱫᱤᱱ, ᱡᱟᱵ ᱟᱢ ᱞᱟᱹᱜᱤᱫ ᱤᱧᱤᱧ ᱨᱟᱜ ᱮᱫ ᱠᱟᱱ ᱛᱟᱦᱮᱱᱟ᱾ ᱟᱢ ᱵᱮᱣᱟᱯᱷᱟ ᱦᱩᱭ ᱠᱟᱛᱮ ᱦᱚᱸ ᱵᱮᱣᱟᱯᱷᱟ ᱵᱟᱹᱧ ᱢᱮᱛᱟᱢ ᱠᱟᱱᱟ᱾ ᱯᱟᱥᱮᱡ ᱫᱚ ᱤᱧᱟᱹᱜ ᱦᱤᱥᱟᱹ ᱨᱮᱫᱚ ᱟᱢᱟᱜ ᱫᱩᱞᱟᱹᱲ ᱤᱱᱟᱹᱜ ᱜᱮ ᱛᱟᱦᱮᱸ ᱠᱟᱱᱟ᱾ ᱤᱧ ᱢᱟ ᱟᱢᱟᱜ ᱥᱟᱶ ᱮᱢᱚᱜ ᱞᱟᱹᱜᱤᱫ ᱢᱟ ᱟᱢᱟᱜ ᱥᱟᱦᱮᱫ ᱛᱟᱦᱮᱱ ᱵᱷᱚᱨ ᱦᱟᱹᱵᱤᱡ ᱛᱟᱦᱮᱸ ᱠᱟᱱᱟ᱾ ᱢᱮᱱᱠᱷᱟᱱ ᱟᱢᱟᱜ ᱥᱟᱦᱮᱫ ᱦᱚᱸ ᱢᱮᱱᱟᱜ ᱜᱮᱭᱟ, ᱤᱧᱟᱹᱜ ᱥᱟᱦᱮᱫ ᱦᱚᱸ ᱢᱮᱱᱟᱜ ᱜᱮᱭᱟ, ᱢᱮᱱᱠᱷᱟᱱ ᱟᱢ ᱜᱮᱢ ᱥᱟᱺᱜᱤᱧ ᱮᱱᱟ᱾ ᱢᱤᱨᱩ, ᱤᱧ ᱫᱚᱢ ᱵᱟᱫᱱᱟᱢ ᱠᱟᱹᱫᱤᱧᱟ, ᱫᱩᱞᱟᱹᱲ ᱜᱟᱰᱟ ᱨᱮᱢ ᱧᱩᱨ ᱠᱟᱹᱫᱤᱧᱟ᱾ ᱟᱢ ᱫᱚ ᱵᱟᱹᱧ ᱦᱤᱲᱤᱧ ᱢᱮᱭᱟ ᱟᱨ ᱤᱧ ᱫᱚᱢ ᱦᱤᱲᱤᱧ ᱠᱟᱹᱫᱤᱧᱟ᱾